ᱱᱮᱥ ᱢᱟᱭ ᱫᱟᱜ ᱠᱮᱜᱼᱟ, ᱥᱤᱭᱳᱜ ᱢᱟ ᱵᱟᱦ ᱨᱮ ᱵᱟᱦ, ᱱᱟᱭᱟ ᱵᱟᱞᱟ ᱥᱮᱨᱮᱧ ᱟᱸᱡᱚᱢ ᱯᱮ᱾ ᱟᱞᱮ ᱫᱚᱞᱮ ᱪᱟᱞᱟᱜ ᱵᱟᱹᱭᱦᱟᱹᱲ ᱠᱟᱹᱢᱤ ᱜᱟᱛᱮ, ᱟᱞᱮ ᱫᱚᱞᱮ ᱪᱟᱞᱟᱜ ᱵᱟᱹᱭᱦᱟᱹᱲ ᱠᱟᱹᱢᱤ᱾ ᱵᱟᱦ ᱨᱮ ᱵᱟᱦ᱾ ᱳ᱾ ᱥᱮᱨᱮᱧ ᱟᱸᱡᱚᱢ ᱛᱟᱭ ᱢᱮ᱾ ᱫᱟᱜ ᱠᱮᱜᱼᱟ, ᱵᱟᱹᱭᱦᱟᱹᱲ ᱚᱫᱟᱭᱮᱱ ᱛᱟᱯᱮ᱾ ᱫᱟᱜ ᱢᱟᱭ ᱫᱟᱜ ᱠᱮᱜᱼᱟ, ᱵᱟᱹᱭᱦᱟᱹᱲ ᱚᱫᱟᱭᱮᱱ ᱛᱟᱯᱮ, ᱨᱮᱵᱮᱱ ᱠᱷᱟᱱ ᱯᱮ ᱥᱤ ᱥᱤ ᱛᱟᱯᱮᱭᱟᱞᱮ᱾ ᱵᱟᱵᱟ, ᱥᱤ ᱨᱮ ᱨᱮᱵᱮᱱ ᱪᱩᱠᱟᱹᱲ ᱠᱷᱟᱱ ᱨᱮ᱾ ᱯᱮ ᱥᱤ ᱛᱟᱯᱮᱭᱟᱞᱮ᱾ ᱚᱱᱟ ᱨᱮ ᱩᱫᱟᱦᱚᱨᱚᱱ ᱠᱚ ᱮᱢᱟ ᱫᱮᱭᱟ᱾ ᱫᱩᱨ ᱨᱮ᱾ ᱟᱢ ᱦᱚᱸ ᱟᱫᱚ ᱥᱤ ᱥᱟᱱᱟ ᱢᱮᱭᱟ ᱥᱮ ᱪᱮᱫ ᱭᱟ? ᱟᱨ ᱤᱧᱟᱹᱜ ᱥᱤ ᱫᱚ, ᱦᱮᱸ, ᱞᱟᱯᱟ ᱞᱩᱸᱰᱟᱹ ᱩᱛᱟᱹᱨᱟ᱾ ᱞᱟᱯᱟ ᱞᱩᱸᱰᱟᱹ ᱩᱛᱟᱹᱨᱟ ᱭᱟ᱾ ᱵᱟᱹᱭᱦᱟᱹᱲ ᱞᱚᱥᱚᱫᱮᱜᱼᱟ᱾ ᱟᱨ ᱱᱚᱣᱟ ᱩᱲᱟᱹᱣᱟᱭ᱾ ᱚᱱᱠᱟᱢ ᱫᱩᱲᱩᱵ ᱠᱟᱱ ᱞᱟᱡᱟ ᱫᱚᱢ ᱟᱹᱭᱠᱟᱹᱣ ᱫᱟ ᱥᱮ ᱵᱟᱝ? ᱪᱟᱯ ᱪᱟᱯᱟᱭ ᱫᱩᱲᱩᱵ ᱠᱟᱱ᱾ ᱞᱟᱡᱟ ᱥᱚᱨᱚᱢ ᱫᱚ ᱟᱞᱮ ᱨᱮᱱ ᱞᱟᱱᱴᱟ ᱥᱮᱛᱟ ᱡᱚᱢ ᱪᱟᱵᱟ ᱟᱠᱟᱫ᱾ ᱫᱩ ᱞᱟᱱᱴᱟ ᱥᱮᱛᱟᱭ ᱡᱚᱢ ᱪᱟᱵᱟ ᱟᱠᱟᱫ ᱛᱮ᱾ ᱟᱫᱚ ᱵᱤᱞᱤ ᱩᱱᱤ ᱟᱯᱮᱭᱤᱡ ᱞᱟᱢᱴᱟ ᱥᱮᱛᱟ ᱜᱮᱥᱮ ᱞᱟᱡᱟᱣ ᱠᱚᱢᱟ ᱡᱚᱢ ᱟᱠᱟᱫ ᱛᱟᱢᱟ᱾ ᱟᱞᱮ ᱫᱚ ᱱᱟᱥᱮᱱᱟᱜ ᱞᱟᱡᱟᱣ ᱧᱚᱜ ᱟᱞᱮ ᱢᱮ, ᱟᱨ ᱵᱟᱠᱷᱟᱱ ᱵᱷᱚᱬᱡᱟ ᱛᱟᱠᱚ ᱵᱟᱡᱟᱣ ᱥᱟᱱᱟ ᱩᱛᱟᱹᱨ ᱠᱚᱣᱟ᱾ ᱵᱟᱡᱟᱣ ᱥᱟᱱᱟ ᱩᱛᱟᱹᱨ ᱠᱚᱣᱟ᱾ ᱥᱟᱹᱨᱤ ᱜᱮ ᱢᱮᱱᱫᱟ᱾ ᱛᱟᱭᱚᱢ ᱛᱮ ᱱᱟᱦᱟᱜ ᱢᱮᱱᱟ ᱱᱚᱝᱠᱟᱭ ᱢᱮᱱᱮᱜᱼᱟ ᱦᱚᱯᱚᱱ ᱵᱟᱹᱵᱩ ᱫᱚ᱾ ᱪᱮᱫᱟᱜ ᱥᱮ ᱮᱴᱟᱜ ᱞᱮᱠᱟ᱾ ᱮᱴᱟᱜ ᱫᱚ ᱪᱟᱝᱲᱮ ᱠᱟᱛᱷᱟ᱾ ᱦᱚᱸ᱾ ᱠᱩᱲᱤ ᱠᱚ, ᱡᱩᱫᱤ ᱯᱮ ᱡᱟᱶᱟᱭᱚᱜ ᱠᱷᱟᱱ ᱦᱳᱥᱴᱮᱞ ᱨᱮ ᱛᱟᱦᱮᱸ ᱯᱟᱹᱨᱠᱟᱹᱣ ᱠᱚᱲᱟ ᱴᱷᱮᱱ ᱜᱮ ᱡᱟᱶᱟᱭᱚᱜ ᱯᱮ᱾ ᱯᱩᱨᱟᱹ᱾ ᱪᱮᱫᱟᱜ ᱥᱮ ᱩᱱᱠᱩ ᱫᱚ ᱨᱚᱝᱜᱚ ᱫᱟᱠᱟ, ᱨᱚᱝᱜᱚ ᱩᱛᱩ, ᱫᱟᱜ ᱫᱟᱹᱞ ᱡᱷᱚᱛᱚ ᱠᱚ ᱡᱚᱢ ᱫᱟᱲᱮᱭᱟᱜᱼᱟ᱾ ᱡᱷᱚᱛᱚ ᱠᱚ ᱡᱚᱢ ᱫᱟᱲᱮᱭᱟᱜᱼᱟ᱾ ᱩᱱᱠᱩ ᱦᱳᱥᱴᱮᱞ ᱨᱮ ᱵᱟᱝ ᱛᱟᱦᱮᱱ ᱠᱚᱫᱚ ᱪᱮᱫ ᱮᱢ ᱵᱷᱟᱹᱵᱤ ᱟᱠᱟᱫ ᱠᱚᱣᱟ? ᱠᱚᱢᱡᱩᱨᱤ? ᱵᱟᱠᱚ ᱠᱚᱢᱡᱩᱨᱤᱭᱟ᱾ ᱨᱚᱝᱜᱚ ᱠᱚᱠᱚ ᱡᱟᱞᱟ᱾ ᱡᱷᱚᱛᱚ ᱠᱚ ᱡᱟᱞ ᱥᱟᱯᱷᱟ ᱜᱚᱫ ᱠᱟᱫᱟ᱾ ᱯᱩᱨᱟᱹ ᱯᱩᱨᱤ ᱡᱟᱞ ᱥᱟᱯᱷᱟ ᱩᱛᱟᱹᱨᱟ ᱠᱚ᱾ ᱠᱚᱢᱡᱩᱨᱤ ᱜᱮᱢ ᱵᱷᱟᱹᱵᱤ ᱟᱠᱟᱫ ᱠᱚᱣᱟ ᱩᱱᱠᱩ ᱦᱳᱥᱴᱮᱞ ᱨᱮ ᱵᱟᱝ ᱛᱟᱦᱮᱱ ᱠᱚ᱾